ᱯᱮᱭᱟ ᱟᱭᱴᱮᱢ ᱵᱚᱱ ᱵᱮᱱᱟᱣᱟ᱾ ᱢᱤᱫᱴᱟᱝ ᱫᱚ ᱱᱟᱦᱟᱜ ᱩᱛᱩ ᱵᱟᱞᱟ ᱠᱚᱥᱟ ᱦᱟᱜ, ᱟᱨ ᱵᱟᱢᱵᱚ ᱵᱟᱞᱟ ᱢᱤᱫᱴᱟᱝ, ᱟᱨ ᱢᱤᱫᱴᱟᱝ ᱫᱚ ᱯᱚᱛᱨᱚ ᱵᱟᱞᱟ, ᱥᱟᱠᱟᱢ ᱵᱟᱞᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱨᱟᱥᱤᱭᱟᱱ ᱵᱚᱱ ᱢᱟᱜᱟᱣ ᱧᱚᱜ ᱟᱠᱟᱫᱮᱭᱟ, ᱚᱱᱟᱛᱮ ᱱᱟᱦᱟᱜ ᱯᱟᱹᱴᱤ ᱧᱚᱜ ᱦᱩᱭᱩᱜ ᱠᱟᱱᱟ ᱩᱱᱤ ᱛᱮᱜᱮ, ᱨᱟᱥᱤᱭᱟᱱ ᱛᱮᱜᱮ᱾ ᱨᱟᱥᱤᱭᱟᱱ ᱫᱚ ᱱᱩᱭ ᱛᱟᱨᱟ, ᱟᱨ ᱱᱤᱛᱚᱜ ᱫᱚ ᱱᱟᱦᱟᱜ ᱜᱩᱲᱫᱟᱹᱣ ᱜᱚᱫ ᱮᱱᱟ᱾ ᱟᱨ ᱱᱩᱭ ᱜᱮ ᱱᱟᱦᱟᱜ ᱛᱮᱦᱮᱧ ᱫᱚᱵᱚᱱ ᱮᱢᱟᱭᱟ, ᱢᱮᱱᱫᱚ ᱯᱷᱤᱥᱴᱤᱭᱟᱵᱚᱱ ᱨᱟᱥᱤᱭᱟᱱ ᱜᱮ᱾ ᱟᱨ ᱚᱱᱟ ᱥᱟᱶᱛᱮ ᱪᱮᱫ ᱠᱚ ᱱᱟᱦᱟᱜ ᱵᱚᱱ ᱟᱭᱴᱮᱢᱟ, ᱚᱱᱟ ᱫᱚ ᱢᱟᱲᱟᱝ ᱥᱮᱫ ᱵᱚᱱ ᱧᱮᱞ ᱤᱫᱤᱭᱟ᱾ ᱪᱮᱫ ᱞᱮᱠᱟ ᱟᱭᱴᱮᱢ ᱱᱟᱦᱟᱜ, ᱚᱱᱟ ᱠᱚᱵᱚᱱ ᱧᱮᱞ ᱤᱫᱤᱭᱟ᱾ ᱛᱮᱦᱮᱧᱟᱜ ᱟᱭᱴᱮᱢ ᱫᱚ ᱱᱮᱠᱥᱴ ᱞᱮᱵᱮᱞ, ᱟᱞᱟᱜᱽ ᱞᱮᱠᱟ ᱫᱷᱟᱨᱟ ᱱᱟᱦᱟᱜ᱾ ᱵᱟᱢᱵᱚ ᱪᱤᱠᱮᱱ ᱵᱚᱱ ᱵᱮᱱᱟᱣᱮᱫᱼᱟ᱾ ᱢᱟᱫ ᱠᱚᱵᱚᱱ ᱢᱟᱜ ᱟᱹᱜᱩ ᱠᱮᱜᱼᱟ᱾ ᱱᱚᱣᱟ ᱜᱮ ᱱᱟᱦᱟᱜ ᱵᱚᱱ ᱛᱤᱱᱟᱹᱜ ᱜᱟᱱᱛᱮ ᱦᱩᱭᱩᱜ ᱠᱟᱱᱟ? 2.5 ᱠᱤᱞᱳ ᱢᱮᱱᱟᱜᱼᱟ᱾ ᱮᱱᱠᱷᱟᱱ ᱱᱚᱰᱮ ᱠᱷᱚᱱ ᱱᱚᱰᱮ ᱢᱤᱫᱴᱤᱡ, ᱱᱚᱰᱮ ᱢᱤᱫᱴᱤᱡ, ᱚᱱᱠᱟ ᱱᱟᱦᱟᱜ ᱧᱮᱞᱮᱫᱼᱟ ᱵᱚᱱ ᱚᱠᱟ ᱞᱮᱠᱟ ᱜᱮᱫ ᱦᱩᱭᱩᱜᱼᱟ᱾ ᱩᱱᱠᱤᱱ ᱚᱸᱰᱮ ᱠᱤᱱ ᱩᱨ ᱠᱮᱫᱮᱭᱟ᱾ ᱨᱟᱥᱤᱭᱟᱱ ᱛᱤᱱᱟᱹᱜ ᱠᱤᱞᱳ ᱦᱩᱭᱩᱜᱼᱟ ᱵᱟᱰᱟᱭ ᱵᱤᱱ ᱪᱮ ᱵᱟᱝ? ᱛᱤᱱᱟᱹᱜ? 2.5᱾ 2.5᱾ 2.5 ᱠᱤᱞᱳ᱾ ᱱᱩᱭᱟᱜ ᱜᱚᱱᱚᱝ ᱫᱚ ᱯᱟᱲᱟᱜ ᱠᱟᱱᱟ 270 ᱴᱟᱠᱟ᱾ ᱯᱩᱨᱟᱹ ᱠᱤᱱ ᱪᱷᱩᱴᱟᱹᱣ ᱠᱟᱱᱟ ᱛᱟᱵᱚᱱ ᱱᱩᱠᱤᱱ᱾ ᱤᱧ ᱚᱱᱟ ᱢᱟᱫ ᱤᱧ ᱟᱹᱜᱩ ᱠᱮᱜᱼᱟ ᱥᱮ, ᱮᱱᱠᱷᱟᱱ ᱱᱩᱠᱤᱱ ᱯᱩᱴᱩᱨᱟᱠᱤᱱ ᱟᱨ ᱜᱮᱫᱮᱭᱟᱠᱤᱱ᱾ ᱤᱱᱟᱹ ᱯᱚᱨᱮ ᱦᱟᱱᱛᱮᱱᱟᱜ ᱢᱟᱲᱟᱝ ᱥᱮᱫᱟᱜ ᱠᱟᱹᱢᱤ ᱦᱚᱨᱟ ᱠᱚ ᱱᱟᱦᱟᱜ ᱵᱚᱱ ᱧᱮᱞ ᱤᱫᱤᱭᱟ᱾ ᱫᱤᱱ ᱨᱮᱪᱚ ᱠᱚ ᱡᱚᱢ ᱟᱠᱟᱫᱼᱟ ᱱᱩᱠᱩ, ᱨᱮᱭᱟᱱ ᱠᱚ ᱵᱮᱱᱟᱣ ᱮᱱᱟ᱾ ᱫᱟᱜ ᱫᱤᱱ ᱡᱮᱢᱚᱱ ᱚᱱᱠᱟ ᱜᱮᱭᱟ ᱚᱱᱟ ᱫᱚ᱾ ᱜᱮᱫ ᱠᱚᱫᱚ ᱠᱚᱢᱯᱞᱤᱴ ᱮᱱᱟ᱾ ᱱᱚᱜᱼᱚᱭ ᱛᱟᱨᱟ ᱢᱤᱫ ᱛᱷᱟᱹᱨᱤ, ᱟᱨ ᱱᱤᱛᱚᱜ ᱫᱚ ᱵᱟᱫ ᱵᱟᱹᱠᱤ ᱠᱟᱹᱢᱤ᱾ ᱱᱚᱜᱼᱚᱭ ᱛᱟᱨᱟ ᱱᱚᱜᱼᱚᱭ ᱱᱤᱝᱠᱟᱹᱛᱮ ᱠᱷᱟᱸᱪᱟ᱾ ᱯᱮᱴ ᱢᱟ ᱵᱟᱭ ᱧᱮᱞᱚᱜ ᱠᱟᱱᱟ᱾ ᱱᱚᱜᱼᱚᱭ ᱥᱮᱸᱜᱮᱞ ᱠᱚᱛᱮᱧ ᱡᱩᱞ ᱪᱟᱵᱟᱭᱮᱱ ᱜᱮᱭᱟ᱾ ᱩᱱᱟᱹᱜ ᱮ ᱵᱚᱛᱚᱨᱚᱜᱼᱟ᱾ ᱟᱢ ᱵᱟᱵᱟ ᱪᱮᱫ ᱞᱮᱠᱟᱭ ᱰᱟᱹᱝᱨᱤ ᱠᱟᱱᱟ, ᱟᱢ ᱵᱟᱵᱟ ᱪᱮᱫ ᱞᱮᱠᱟ ᱦᱩᱭᱟ᱾ ᱱᱚᱰᱮ ᱫᱚᱵᱚᱱ ᱥᱟᱸᱵᱟᱣ ᱦᱩᱭ ᱠᱟᱜᱼᱟ ᱱᱤᱛᱚᱜ ᱫᱚ᱾ ᱛᱟᱨᱯᱚᱨᱮ ᱱᱚᱣᱟ ᱥᱟᱠᱟᱢ ᱛᱮᱵᱚᱱ ᱮᱥᱮᱫᱟ᱾ ᱮᱥᱮᱫ ᱠᱟᱛᱮᱫ ᱤᱱᱟᱹ ᱯᱚᱨᱮ ᱟᱨ ᱢᱤᱫᱴᱟᱝ ᱟᱭᱴᱮᱢ, ᱯᱮᱭᱟ ᱟᱭᱴᱮᱢ ᱵᱚᱱ ᱵᱮᱱᱟᱣᱟ᱾ ᱢᱤᱫᱴᱟᱝ ᱫᱚ ᱱᱟᱦᱟᱜ ᱩᱛᱩ ᱵᱟᱞᱟ ᱠᱚᱥᱟ ᱦᱟᱜ, ᱟᱨ ᱵᱟᱢᱵᱚ ᱵᱟᱞᱟ ᱢᱤᱫᱴᱟᱝ, ᱟᱨ ᱢᱤᱫᱴᱟᱝ ᱫᱚ ᱯᱚᱛᱨᱚ ᱵᱟᱞᱟ, ᱥᱟᱠᱟᱢ ᱵᱟᱞᱟ᱾ ᱟᱨ ᱱᱚᱣᱟ ᱫᱚ ᱱᱟᱦᱟᱜ ᱥᱟᱥᱟᱝ ᱥᱟᱠᱟᱢ ᱠᱟᱱᱟ, ᱚᱱᱮ ᱥᱟᱥᱟᱝ ᱥᱟᱠᱟᱢ᱾ ᱱᱚᱣᱟ ᱨᱮᱱᱟᱜ ᱥᱢᱮᱞ ᱦᱚᱸ ᱟᱹᱰᱤ ᱡᱷᱟᱠᱟᱥ ᱜᱮ, ᱥᱚᱸᱫᱷᱟᱲ ᱥᱚ ᱛᱟᱭ᱾ ᱱᱚᱣᱟ ᱦᱚᱸ ᱯᱮᱠᱤᱝ ᱦᱩᱭᱱᱟ ᱱᱚᱜᱼᱚᱭ ᱯᱩᱨᱟᱹ᱾ ᱮᱱᱠᱷᱟᱱ ᱫᱚ ᱱᱚᱣᱟ ᱥᱟᱠᱟᱢ ᱛᱮᱵᱚᱱ ᱤᱭᱟᱹ ᱠᱟᱜ ᱠᱷᱟᱱ ᱚᱰᱚᱠ ᱡᱚᱦᱚᱜ ᱟᱞᱜᱟᱦᱟ, ᱟᱨ ᱵᱟᱠᱷᱟᱱ ᱫᱚ ᱟᱹᱰᱤ ᱠᱚᱥᱴᱚ᱾ ᱚᱱᱟ ᱤᱫᱤ ᱛᱮ ᱱᱟᱦᱟᱜ ᱚᱱᱟ ᱫᱚ ᱥᱟᱠᱟᱢ ᱛᱮᱵᱚᱱ ᱴᱚᱯ ᱠᱮᱜᱼᱟ᱾ ᱵᱟᱹᱠᱤ ᱱᱚᱣᱟ ᱨᱮᱱᱟᱜ ᱟᱭᱴᱮᱢ ᱢᱤᱫ ᱫᱷᱟᱣ ᱵᱮᱱᱟᱜᱼᱟ ᱱᱤᱛᱚᱜ ᱫᱚ᱾ ᱟᱨ ᱢᱤᱫᱴᱟᱝ ᱫᱚ ᱱᱟᱦᱟᱜ ᱚᱱᱮᱧ ᱞᱟᱹᱭ ᱠᱮᱜᱼᱟ ᱠᱚᱥᱟ, ᱚᱱᱟ ᱫᱚ ᱱᱟᱦᱟᱜ ᱠᱷᱟᱹᱡᱟᱹᱲᱤ ᱥᱟᱞᱟᱜ ᱪᱮᱫ ᱪᱮᱫ ᱥᱟᱞᱟᱜ ᱱᱟᱦᱟᱜ ᱵᱚᱱ ᱡᱚᱢᱟ, ᱚᱱᱟ ᱫᱚᱵᱚᱱ ᱧᱮᱞᱟ ᱛᱟᱭᱱᱚᱢ ᱛᱮ᱾ ᱱᱚᱰᱮ ᱪᱟᱹᱞᱩᱭᱮᱱᱟ ᱱᱤᱛᱚᱜ ᱥᱟᱥᱟᱝ ᱥᱟᱠᱟᱢ ᱨᱮ᱾ ᱱᱚᱰᱮ ᱛᱟᱵᱚᱱ ᱪᱟᱹᱞᱩ ᱩᱛᱟᱹᱨ ᱟᱠᱟᱱᱟ ᱱᱚᱜᱼᱚ ᱱᱚᱣᱟ᱾ ᱟᱨ ᱵᱟᱨᱭᱟ ᱫᱚ ᱟᱹᱣᱨᱤ ᱪᱚᱸᱫᱟᱜ ᱜᱮᱭᱟ, ᱚᱱᱟ ᱫᱚ ᱵᱟᱹᱠᱤ ᱟᱠᱟᱱ ᱜᱮᱭᱟ᱾ ᱱᱚᱣᱟ ᱢᱟᱲᱟᱝ ᱦᱩᱭ ᱞᱮᱱ ᱜᱮ, ᱤᱱᱟᱹ ᱯᱚᱨᱮ ᱪᱩᱞᱦᱟᱹ ᱠᱷᱟᱹᱞᱤ ᱤᱫᱤᱜᱼᱟ ᱟᱨ ᱪᱩᱞᱦᱟᱹ ᱨᱮᱜᱮ ᱱᱟᱦᱟᱜ ᱛᱟᱵᱚᱱ ᱪᱚᱸᱫᱟ ᱫᱚ᱾ ᱮᱴᱟᱜ ᱥᱮᱫ ᱨᱮᱢᱟ ᱫᱟᱜ ᱟᱠᱟᱫ ᱚᱫᱟ ᱜᱮᱭᱟ, ᱚᱱᱟ ᱤᱫᱤ ᱛᱮ ᱪᱩᱞᱦᱟᱹ ᱨᱮᱜᱮ ᱱᱟᱦᱟᱜ ᱵᱚᱱ ᱪᱷᱩᱴᱟᱹᱣ ᱮᱱᱟ᱾ ᱦᱳᱭ ᱢᱟ᱾ ᱱᱚᱣᱟ ᱦᱚᱸ ᱱᱟᱜ ᱛᱟᱵᱚᱱ ᱦᱩᱭ ᱤᱫᱤ ᱜᱚᱫ ᱟᱠᱟᱱᱟ᱾ ᱚᱱᱟ ᱪᱤᱠᱮᱱ ᱵᱟᱢᱵᱚ, ᱚᱱᱟ ᱫᱚ ᱦᱩᱭ ᱟᱠᱟᱱᱟ᱾ ᱞᱟ ᱫᱟᱜ ᱦᱚᱸ ᱪᱟᱹᱞᱩ ᱟᱠᱟᱱᱟ᱾ ᱡᱟᱦᱟᱸ ᱱᱟᱜ ᱪᱮᱞᱟᱝ ᱨᱮ ᱩᱛᱩᱜ ᱠᱟᱱᱟ ᱠᱚᱥᱟ, ᱚᱱᱟ ᱦᱚᱸ ᱱᱟᱜ ᱦᱩᱭ ᱤᱫᱤᱜ ᱠᱟᱱᱟ᱾ ᱟᱫᱚ ᱤᱥᱤᱱ ᱢᱟ ᱱᱟᱦᱟᱜ ᱚᱱᱠᱟ ᱢᱟ ᱯᱩᱨᱟᱹ ᱢᱟ ᱵᱟᱭ ᱤᱥᱤᱱ ᱩᱛᱟᱹᱨ ᱟᱠᱟᱱᱟ, ᱤᱥᱤᱱ ᱩᱛᱟᱹᱨ ᱦᱩᱭᱩᱜᱼᱟ ᱱᱟᱦᱟᱜ ᱵᱚᱱ ᱧᱮᱞᱟ᱾ ᱤᱱᱟᱹᱜ ᱛᱮ ᱱᱤᱛᱚᱜ ᱵᱟᱹᱵᱩ ᱥᱟᱞᱟᱜ ᱵᱚᱱ ᱧᱮᱯᱮᱞ ᱧᱚᱜᱚᱜᱼᱟ, ᱵᱤ ᱢᱟᱨᱰᱤ ᱵᱟᱹᱵᱩ ᱥᱟᱞᱟᱜ᱾ ᱵᱮᱨᱮᱫ ᱟᱠᱟᱱᱟ ᱪᱮ ᱡᱟᱹᱯᱤᱫ ᱟᱠᱟᱱᱟ, ᱤᱧ ᱦᱚᱸ ᱛᱟᱵᱚᱱ ᱵᱟᱹᱧ ᱧᱮᱞ ᱠᱟᱫᱟ᱾ ᱱᱚᱣᱟ ᱠᱚᱨᱮ ᱜᱮ ᱵᱤᱡᱤ ᱢᱮᱱᱟᱜ ᱵᱚᱱᱟ, ᱚᱱᱟ ᱤᱫᱤ ᱛᱮ ᱚᱱᱛᱮ ᱦᱚᱸ ᱵᱟᱵᱚᱱ ᱪᱟᱞᱟᱣ ᱟᱠᱟᱱᱟ᱾ ᱱᱚᱰᱮ ᱯᱮᱭᱟ ᱟᱭᱴᱮᱢ ᱵᱮᱱᱟᱜ ᱠᱟᱱᱟ, ᱮᱱᱠᱷᱟᱱ ᱯᱮᱭᱟ ᱟᱭᱴᱮᱢ ᱠᱷᱚᱱ ᱱᱟᱦᱟᱜ ᱵᱟᱨᱭᱟ ᱫᱚ ᱞᱟᱜᱽ ᱵᱷᱟᱜᱽ ᱱᱟᱦᱟᱜ ᱦᱩᱭ ᱤᱫᱤ ᱜᱚᱫ ᱟᱠᱟᱱᱟ᱾ ᱢᱤᱫᱴᱟᱜ ᱠᱷᱟᱹᱞᱤ ᱠᱚᱥᱟ ᱵᱟᱞᱟ ᱟᱭᱴᱮᱢ ᱱᱟᱦᱟᱜ, ᱚᱱᱟ ᱫᱚ ᱚᱲᱟᱜ ᱨᱮ ᱟᱭᱳᱭ ᱪᱚᱸᱫᱟ ᱟᱠᱟᱫᱼᱟ, ᱚᱱᱟ ᱦᱚᱸ ᱱᱟᱦᱟᱜ ᱤᱥᱤᱱ ᱡᱟᱣᱨᱟᱜ ᱠᱟᱱᱟ᱾ ᱛᱚ ᱤᱥᱤᱱ ᱦᱩᱭ ᱞᱮᱱ ᱜᱮ, ᱟᱫᱚ ᱱᱟᱦᱟᱜ ᱵᱚᱱ ᱧᱮᱞᱟ, ᱤᱱᱟᱹᱜ ᱛᱮ ᱵᱤ ᱢᱟᱨᱰᱤ ᱵᱟᱹᱵᱩ ᱥᱟᱞᱟᱜ ᱵᱚᱱ ᱧᱟᱯᱟᱢ ᱞᱮᱱ ᱜᱮ᱾ ᱟᱨ ᱵᱤ ᱢᱟᱨᱰᱤ ᱵᱟᱹᱵᱩ ᱫᱚ ᱱᱩᱭ ᱛᱟᱨᱟ ᱨᱟᱜᱮᱜᱼᱟᱭ᱾ ᱵᱮᱸᱜᱮᱫ ᱢᱮ, ᱵᱮᱸᱜᱮᱫ ᱢᱮ᱾ ᱵᱮᱸᱜᱮᱫ ᱜᱮ ᱵᱟᱭ ᱵᱮᱸᱜᱮᱫᱮᱜᱼᱟ᱾ ᱡᱮᱨᱟᱜ ᱟᱠᱟᱱ ᱫᱚ᱾ ᱪᱮᱛᱟᱱ ᱨᱮᱧ ᱫᱮᱡ ᱟᱠᱟᱱᱟ ᱪᱮ? ᱪᱮᱛᱟᱱ ᱥᱮᱱ ᱠᱷᱚᱱ᱾ ᱵᱮᱸᱜᱮᱫ ᱢᱮ ᱵᱟᱹᱵᱩ᱾ ᱱᱤᱛᱚᱜ ᱢᱟ ᱧᱮᱞ ᱠᱮᱫᱮ ᱜᱮᱭᱟ ᱵᱚᱱ ᱨᱟᱜᱮᱜᱼᱟ, ᱟᱫᱚ ᱱᱤᱛᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱧᱮᱯᱮᱞᱟ ᱟᱨ ᱫᱚᱦᱲᱟ ᱱᱟᱦᱟᱜ ᱵᱚᱱ ᱧᱮᱯᱮᱞᱟ᱾ ᱤᱱᱟᱹᱜ ᱛᱮ ᱦᱟᱱᱛᱮ ᱛᱟᱵᱚᱱ ᱤᱥᱤᱱ ᱡᱟᱣᱨᱟ ᱦᱟᱛᱟᱣᱟ᱾ ᱯᱷᱟᱭᱱᱟᱞᱤ ᱤᱥᱤᱱ ᱠᱚᱫᱚ ᱡᱚᱛᱚᱣᱟᱜ ᱱᱟᱦᱟᱜ ᱵᱚᱱ ᱤᱥᱤᱱ ᱨᱮᱰᱤ ᱠᱮᱜᱼᱟ᱾ ᱵᱟᱹᱠᱤ ᱱᱤᱛᱚᱜ ᱫᱚ ᱵᱟᱹᱭ ᱵᱟᱹᱭ ᱛᱮ ᱱᱟᱦᱟᱜ ᱥᱟᱢᱟᱱ ᱠᱚ ᱡᱟᱦᱟᱸ ᱛᱤᱱᱟᱹᱜ ᱛᱟᱵᱚᱱ ᱢᱮᱱᱟᱜᱼᱟ, ᱡᱟᱦᱟᱸ ᱠᱚ ᱵᱮᱱᱟᱣ ᱠᱟᱱᱟ ᱱᱟᱦᱟᱜ, ᱱᱚᱜᱼᱚ ᱱᱚᱣᱟ ᱠᱚ, ᱱᱚᱣᱟ ᱠᱚ ᱟᱫᱚ ᱱᱤᱛᱚᱜ ᱫᱚ ᱵᱟᱹᱭ ᱵᱟᱹᱭ ᱛᱮᱵᱚᱱ ᱚᱪᱚᱜ ᱤᱫᱤᱭᱟ᱾ ᱤᱥᱤᱱ ᱟᱠᱟᱱᱟ ᱪᱮ ᱵᱟᱝ ᱚᱱᱛᱮ ᱠᱤᱱ ᱚᱪᱚᱜᱮᱜᱼᱟ ᱚᱱᱟ᱾ ᱮ ᱵᱟᱵᱟ ᱨᱮ, ᱤᱥᱤᱱ ᱟᱠᱟᱱᱟ᱾ ᱱᱚᱣᱟ ᱠᱚ ᱱᱤᱛᱚᱜ ᱫᱚᱵᱚᱱ ᱪᱮᱞᱟᱝ ᱨᱮ ᱱᱚᱣᱟ ᱠᱚᱥᱟ ᱵᱟᱞᱟ ᱠᱟᱱᱟ᱾ ᱟᱨ ᱱᱚᱰᱮ ᱢᱮᱱᱟᱜᱼᱟ ᱚᱱᱟ ᱪᱮᱫ ᱠᱚ ᱢᱮᱛᱟᱜᱟᱜᱼᱟ, ᱪᱤᱠᱮᱱ ᱵᱟᱢᱵᱩ᱾ ᱟᱨ ᱱᱚᱰᱮ ᱫᱚ ᱢᱮᱱᱟᱜᱼᱟ ᱚᱱᱟ ᱞᱟᱫ ᱵᱟᱞᱟ, ᱡᱟᱦᱟᱸ ᱥᱟᱥᱟᱝ ᱥᱟᱠᱟᱢ ᱨᱮᱵᱚᱱ ᱞᱟᱫ ᱞᱟᱫ ᱛᱟᱦᱮᱸᱫ, ᱚᱱᱟ ᱢᱮᱱᱟᱜᱼᱟ ᱱᱚᱰᱮ᱾ ᱛᱚ ᱱᱚᱣᱟ ᱠᱚ ᱡᱚᱛᱚ ᱢᱤᱫ ᱴᱷᱮᱱ ᱵᱚᱱ ᱫᱚᱦᱚ ᱞᱮᱜᱮ᱾ ᱟᱨ ᱵᱟᱨᱦᱮ ᱥᱮᱫ ᱨᱮᱫᱚ ᱱᱟᱜ ᱵᱟᱵᱚᱱ ᱡᱚᱢᱮᱜᱼᱟ, ᱫᱟᱜᱮᱜᱼᱟ, ᱚᱱᱟ ᱤᱫᱤ ᱛᱮ ᱱᱟᱜ ᱚᱱᱛᱮ ᱫᱚᱵᱚᱱ ᱠᱮᱱᱥᱮᱞ ᱠᱮᱫ ᱛᱮ ᱚᱲᱟᱜ ᱵᱷᱤᱛᱤᱨ ᱨᱮᱜᱮ ᱟᱹᱰᱤ ᱥᱚᱠᱛᱚ ᱫᱟᱜ ᱮ ᱧᱩᱨ ᱜᱚᱫ ᱠᱮᱜᱼᱟ᱾ ᱟᱨ ᱱᱚᱰᱮ ᱛᱟᱵᱚᱱ ᱢᱮᱱᱟᱜᱼᱟ ᱯᱮᱸᱭᱟᱡᱽ, ᱱᱚᱜᱼᱚᱭ ᱛᱟᱨᱟ ᱡᱚᱛᱚᱣᱟᱜ ᱵᱚᱱ ᱨᱮᱰᱤ ᱜᱚᱫ ᱟᱠᱟᱫ ᱚᱱᱠᱟ ᱫᱚ᱾ ᱪᱮᱞᱟᱝ ᱨᱮᱱᱟᱜ ᱟᱭᱴᱮᱢ, ᱪᱤᱠᱮᱱ ᱵᱟᱢᱵᱚ, ᱟᱨ ᱱᱚᱣᱟ ᱫᱚ ᱦᱩᱭᱩᱜ ᱠᱟᱱᱟ ᱚᱱᱟ ᱞᱟᱫ ᱡᱤᱞ ᱥᱟᱥᱟᱝ ᱥᱟᱠᱟᱢ ᱨᱮ᱾ ᱛᱚᱵᱮ ᱤᱥᱤᱱ ᱠᱚᱢᱟ ᱵᱚᱱ ᱤᱥᱤᱱ ᱨᱮᱰᱤ ᱠᱮᱜᱼᱟ, ᱥᱮᱸᱴ ᱠᱚᱦᱚᱸ ᱟᱹᱰᱤ ᱥᱤᱵᱤᱞ ᱜᱮ ᱦᱤᱡᱩᱜ ᱠᱟᱱᱟ᱾ ᱱᱤᱛᱚᱜ ᱫᱚᱵᱚᱱ ᱡᱚᱢ ᱤᱫᱤ ᱞᱮᱜᱮ᱾ ᱚᱠᱟ ᱵᱚᱱ ᱢᱟᱲᱟᱝᱟ? ᱞᱟᱫ ᱡᱤᱞ ᱪᱮ ᱪᱤᱠᱮᱱ ᱵᱟᱢᱵᱚ ᱪᱮ ᱩᱛᱩ ᱵᱟᱞᱟ? ᱚᱱᱟ ᱜᱮᱛᱚ, ᱚᱠᱟ ᱵᱚᱱ ᱢᱟᱲᱟᱝᱟ? ᱩᱛᱩ ᱵᱟᱞᱟ, ᱩᱛᱩ ᱵᱟᱞᱟ᱾ ᱩᱛᱩ ᱵᱟᱞᱟ᱾ ᱠᱷᱟᱹᱡᱟᱹᱲᱤ ᱵᱟᱞᱟ ᱡᱟᱦᱟᱸ ᱱᱟᱜ, ᱚᱱᱟ ᱩᱛᱩ ᱵᱟᱞᱟ, ᱚᱱᱟ ᱫᱚᱵᱚᱱ ᱢᱩᱪᱟᱹᱫᱟ᱾ ᱪᱤᱠᱟᱹᱛᱮ ᱴᱮᱥᱴ ᱱᱟᱜ ᱵᱟᱠᱷᱟᱱ ᱵᱟᱵᱚᱱ ᱴᱷᱤᱠᱟᱹ ᱫᱟᱲᱮᱭᱟᱜᱼᱟ, ᱚᱠᱟ ᱫᱚ ᱚᱠᱟ ᱞᱮᱠᱟ ᱵᱩᱡᱷᱟᱹᱜ ᱠᱟᱱᱟ, ᱴᱮᱥᱴ ᱱᱟᱜ ᱵᱟᱵᱚᱱ ᱴᱷᱤᱠᱟᱹ ᱫᱟᱲᱮᱭᱟᱜᱼᱟ᱾ ᱚᱱᱟ ᱤᱫᱤᱛᱮ ᱩᱛᱩᱣᱟᱜ ᱫᱚᱵᱚᱱ ᱛᱟᱭᱱᱚᱢᱮᱜᱼᱟ, ᱢᱟᱲᱟᱝ ᱛᱮ ᱟᱵᱚ ᱪᱤᱠᱮᱱ ᱵᱟᱢᱵᱚ ᱪᱮ ᱞᱟᱫ? ᱪᱤᱠᱮᱱ ᱵᱟᱢᱵᱚ ᱪᱮ ᱞᱟᱫ, ᱩᱱᱠᱤᱱ ᱢᱟᱲᱟᱝ ᱠᱤᱱ᱾ ᱱᱚᱜᱼᱚ ᱱᱚᱣᱟ ᱫᱚᱵᱚᱱ ᱛᱟᱭᱱᱚᱢᱟ, ᱵᱟᱠᱷᱟᱱ ᱵᱟᱝ ᱢᱚᱡᱟᱜᱼᱟ ᱱᱟᱜ᱾ ᱵᱨᱟᱫᱟᱨ, ᱱᱚᱣᱟ ᱛᱚ ᱵᱩᱞᱩᱝ ᱞᱟᱹᱭ ᱠᱮᱜᱼᱟ᱾ ᱱᱤᱛᱚᱜ ᱵᱩᱡᱷᱟᱹᱜ ᱠᱟᱱᱟ ᱯᱮᱸᱭᱟᱡᱽ ᱜᱮ᱾ ᱮᱠ ᱱᱚᱢᱵᱚᱨ ᱵᱩᱡᱷᱟᱹᱜ ᱠᱟᱱᱟ᱾ ᱪᱮᱫ ᱞᱮᱠᱟ, ᱥᱤᱵᱤᱞ ᱠᱟᱱᱟ ᱪᱮ ᱵᱟᱝ? ᱦᱳᱭ, ᱥᱤᱵᱤᱞ ᱠᱟᱱ ᱜᱮᱭᱟ᱾ ᱯᱩᱨᱟᱹ ᱪᱚᱠᱷᱚ? ᱦᱳᱭ᱾ ᱢᱤᱫᱴᱟᱜ ᱫᱚ ᱱᱟᱦᱟᱜ ᱵᱚᱱ ᱡᱚᱢ ᱦᱩᱭ ᱜᱚᱫ ᱠᱮᱜᱼᱟ, ᱚᱱᱟ ᱵᱟᱢᱵᱚ ᱵᱟᱞᱟ ᱱᱟᱦᱟᱜ᱾ ᱟᱨ ᱱᱤᱛᱚᱜ ᱟᱨ ᱢᱤᱫᱴᱟᱜ ᱪᱟᱹᱞᱩ ᱞᱟᱹᱜᱤᱫᱚᱜ᱾ ᱱᱚᱣᱟ ᱫᱚ ᱞᱟᱫ ᱵᱟᱞᱟ ᱠᱟᱱᱟ᱾ ᱚᱱᱟ ᱤᱫᱤ ᱛᱮ ᱱᱚᱜᱼᱚ ᱱᱚᱝᱠᱟ ᱨᱚᱸᱜᱚ ᱧᱚᱜ ᱠᱟᱱᱟ, ᱠᱚᱢ ᱠᱚᱢ ᱫᱷᱟᱨᱟ᱾ ᱱᱚᱜᱼᱚ ᱱᱚᱣᱟ ᱠᱚ ᱚᱱᱮ ᱠᱚᱢ ᱥᱚᱢ ᱫᱷᱟᱨᱟ ᱨᱚᱸᱜᱚ ᱧᱚᱜ ᱠᱟᱱᱟ᱾ ᱟᱨ ᱱᱚᱣᱟ ᱢᱤᱫ ᱫᱷᱟᱣ ᱵᱚᱱ ᱪᱟᱵᱟᱭᱟ, ᱤᱱᱟᱹ ᱯᱚᱨᱮ ᱠᱷᱟᱹᱡᱟᱹᱲᱤ ᱵᱟᱞᱟ ᱱᱟᱦᱟᱜ᱾ ᱪᱚᱞ, ᱪᱚᱞ, ᱪᱚᱞ᱾ ᱱᱤᱛᱚᱜ ᱫᱚ ᱱᱟᱦᱟᱜ ᱡᱚᱛᱚ ᱠᱷᱚᱱ ᱢᱩᱪᱟᱹᱫ ᱨᱟᱣᱩᱱᱰ ᱠᱟᱱᱟ ᱛᱟᱵᱚᱱ᱾ ᱫᱤᱭᱮ ᱵᱤᱨᱫᱷᱟᱹᱱ ᱚᱱᱛᱮ ᱧᱚᱜᱚᱜ ᱢᱮ᱾ ᱠᱷᱟᱹᱡᱟᱹᱲᱤ ᱟᱨ ᱚᱱᱟ ᱡᱟᱦᱟᱸ ᱱᱚᱣᱟ ᱪᱮᱞᱟᱝ ᱨᱮ ᱛᱟᱦᱮᱸ ᱞᱮᱱᱟ ᱛᱟᱵᱚᱱ, ᱮᱱᱮ ᱤᱱᱟᱹ᱾ ᱤᱱᱟᱹ ᱜᱮ ᱱᱟᱜ᱾ ᱱᱚᱣᱟ ᱜᱮ ᱢᱩᱪᱟᱹᱫ ᱨᱟᱣᱩᱱᱰ ᱠᱟᱱᱟ᱾ A few moments later. ᱵᱟᱹᱵᱩ ᱠᱚᱲᱟ ᱢᱟᱭ ᱡᱟᱹᱯᱤᱫ ᱟᱠᱟᱜᱼᱟ, ᱛᱤᱨᱮ ᱵᱮᱨᱮᱫᱼᱟᱭ? ᱮᱱᱟᱝ ᱡᱚᱵᱚᱨ ᱡᱩᱥᱴᱤ ᱫᱷᱟᱨᱟ ᱵᱚᱱ ᱨᱟᱜ ᱦᱚᱪᱚ ᱧᱚᱜ ᱞᱮᱫᱮᱭᱟ, ᱟᱨ ᱫᱚᱭ ᱡᱟᱹᱯᱤᱫ ᱨᱩᱣᱟᱹᱲ ᱟᱠᱟᱜᱼᱟ᱾ ᱮᱱᱟᱝ ᱵᱚᱱ ᱨᱟᱜ ᱦᱚᱪᱚ ᱠᱮᱫᱮᱭᱟ ᱪᱮ ᱢᱟᱹᱭ? ᱨᱟᱜ ᱦᱚᱪᱚ ᱠᱮᱫᱮᱭᱟ ᱵᱚᱱ ᱪᱮ? ᱪᱮᱫ ᱮᱢ ᱡᱚᱢᱮᱜᱼᱟ? ᱱᱤᱢᱠᱤ᱾ ᱱᱤᱢᱠᱤ? ᱚᱠᱚᱭ ᱟᱹᱜᱩ ᱞᱟᱜᱼᱟ? ᱪᱟᱪᱩ ᱛᱟᱦᱮᱸ᱾ ᱤᱧ ᱟᱹᱜᱩ ᱞᱟᱜᱼᱟ ᱱᱚᱣᱟ ᱫᱚ᱾ ᱵᱟᱹᱵᱩ ᱠᱚᱲᱟ ᱫᱚ ᱱᱚᱰᱮ ᱡᱟᱹᱯᱤᱫ ᱟᱠᱟᱫᱼᱟ᱾ ᱡᱚᱛᱚᱭ ᱡᱚᱢ ᱪᱟᱵᱟ ᱠᱮᱜᱼᱟ᱾ ᱡᱟᱹᱯᱤᱫ ᱨᱮᱜᱮ ᱢᱮᱱᱟᱭᱟ ᱩᱱᱤ ᱫᱚ, ᱩᱱᱤ᱾ ᱥᱤᱠᱲᱤᱡ ᱠᱚ ᱵᱚᱞᱚ ᱟᱠᱟᱱ᱾ ᱮ ᱵᱟᱵᱟ ᱨᱮ, ᱥᱤᱠᱲᱤᱡ ᱠᱚ ᱵᱚᱞᱚ ᱟᱠᱟᱱᱟ ᱢᱟ᱾ ᱦᱟᱱᱟ, ᱦᱟᱱᱟ ᱜᱚᱫᱤ ᱞᱟᱜᱟᱭ ᱵᱤᱱ, ᱦᱟᱱᱟ, ᱦᱟᱱᱟ, ᱦᱟᱱᱟ᱾ ᱦᱟᱯᱮ, ᱦᱟᱯᱮ, ᱟᱨ ᱫᱚᱦᱚ᱾ ᱦᱳᱭ, ᱚᱱᱛᱮ᱾ ᱯᱷᱮᱱ ᱫᱚ ᱟᱞᱚᱵᱤᱱ ᱪᱟᱹᱞᱩᱭᱟ᱾ ᱩᱫᱽᱜᱟᱹᱨ ᱠᱟᱱ ᱫᱚ ᱱᱟᱥᱮ ᱱᱟᱥᱮ ᱪᱟᱹᱞᱩ ᱫᱚᱨᱠᱟᱨ᱾ ᱡᱟᱹᱯᱤᱫ ᱟᱠᱟᱫ ᱫᱚ ᱵᱟᱵᱚ᱾ ᱱᱚᱜᱼᱚ ᱱᱚᱣᱟ ᱤᱭᱟᱹ ᱛᱮ᱾ ᱦᱟᱹᱱᱤ ᱥᱤᱠᱲᱤᱡ, ᱩᱱᱤ, ᱩᱱᱤ᱾ ᱦᱟᱱᱟ, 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 ᱦᱟᱱᱟ ᱜᱚᱫᱤ ᱟᱹᱜᱩᱭ ᱢᱮ᱾ ᱱᱚᱜᱼᱚ ᱱᱚᱣᱟ ᱨᱮᱵᱚᱱ ᱜᱤᱛᱤᱡ ᱠᱮᱭᱟ᱾ ᱚᱱᱟ ᱥᱤᱧ ᱠᱟᱫᱮᱭᱟ ᱠᱚ ᱱᱤᱛᱚᱜ ᱫᱚ᱾ ᱱᱩᱭ ᱴᱷᱮᱱ ᱟᱨ ᱵᱟᱹᱵᱩ ᱵᱮᱨᱮᱫ ᱟᱠᱟᱱᱟᱭ, ᱵᱟᱭ ᱠᱚᱭᱚᱜ ᱫᱟᱲᱮᱭᱟᱜ ᱠᱟᱱᱟ᱾ ᱟᱨ ᱵᱟᱹᱵᱩᱭ ᱵᱮᱨᱮᱫ ᱧᱚᱜ ᱠᱟᱱᱟ, ᱟᱫᱚ ᱚᱱᱟ ᱤᱫᱤ ᱛᱮ ᱱᱟᱦᱟᱜ ᱵᱤᱴᱤ ᱵᱷᱩᱞᱟᱹᱣ ᱦᱟᱛᱟᱲᱮ ᱠᱟᱱᱟᱭ᱾ ᱤᱧ ᱢᱟ ᱵᱟᱭ ᱵᱷᱩᱞᱟᱹᱣ ᱦᱚᱪᱚᱧ ᱠᱟᱱᱟ, ᱦᱮᱣᱮ ᱥᱟᱱᱟᱭᱮ ᱠᱟᱱᱟ᱾ ᱨᱟᱜᱮᱜᱼᱟᱭ? ᱡᱟᱹᱯᱤᱫᱮᱜᱼᱟᱭ᱾ ᱡᱟᱹᱯᱤᱫᱮᱜᱼᱟᱭ? ᱞᱟᱸᱜᱟᱭᱮᱱ ᱠᱷᱟᱱᱮᱢ ᱫᱮ ᱤᱧ ᱢᱤᱫ ᱫᱷᱟᱣ᱾ ᱫᱮ, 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 ᱤᱧ ᱢᱤᱫ ᱫᱷᱟᱣ᱾ ᱩᱱᱤ ᱴᱷᱮᱱ ᱚᱱᱮ ᱜᱟᱛᱮ ᱴᱷᱮᱱ᱾ ᱩᱱᱤ ᱠᱮᱸ ᱠᱮᱸᱜ ᱠᱟᱱᱟᱭ᱾ ᱡᱟᱹᱯᱤᱫ ᱢᱮ, ᱡᱟᱹᱯᱤᱫ ᱢᱮ᱾ ᱡᱟᱹᱯᱤᱫ ᱜᱮ᱾ ᱠᱷᱟᱹᱞᱤ ᱡᱟᱹᱯᱤᱫ ᱜᱮ ᱡᱟᱹᱯᱤᱫᱟᱭ᱾ ᱢᱟ, ᱢᱟᱨᱟᱜ ᱧᱚᱜ ᱢᱮ᱾ ᱚᱱᱠᱟ ᱩᱠᱩᱲ ᱵᱩᱠᱩᱲᱚᱜᱼᱟᱭ᱾ ᱦᱟᱱᱮ, ᱦᱟᱱᱮ ᱵᱟᱹᱛᱤ, ᱦᱟᱱᱮ᱾ ᱦᱟᱱᱮ ᱵᱟᱹᱛᱤ, ᱵᱟᱹᱛᱤ, ᱵᱟᱹᱛᱤ᱾ ᱟᱞᱚᱢ ᱚᱱᱠᱟ, ᱦᱟᱯᱮ ᱡᱟᱹᱯᱤᱫᱮᱜᱼᱟᱭ᱾ ᱛᱷᱤᱨ ᱠᱟᱱᱟᱭ ᱩᱱᱤ᱾ ᱟᱨ ᱱᱩᱭ ᱵᱚᱫᱢᱟᱥ ᱠᱟᱱᱟ ᱛᱟᱵᱚᱱ᱾